ᱢᱟ ᱡᱚᱦᱟᱨ᱾ ᱛᱮᱦᱮᱧ ᱟᱨᱦᱚᱸ ᱢᱤᱫᱴᱟᱝ ᱵᱷᱤᱰᱤᱭᱳ ᱟᱹᱜᱩ ᱠᱟᱛᱮᱧ ᱦᱮᱡ ᱮᱱ ᱛᱟᱵᱚᱱᱟ᱾ ᱛᱮᱦᱮᱧ ᱫᱚ ᱠᱚᱢᱮᱱᱴ ᱨᱮᱱᱟᱜ ᱛᱮᱞᱟ, ᱚᱱᱟ ᱥᱤᱨᱤᱡᱽ ᱨᱮᱱᱟᱜ ᱜᱮ ᱛᱮᱦᱮᱧ ᱫᱚ ᱯᱟᱨᱴ 2 ᱟᱨ ᱠᱟᱹᱴᱤᱡ ᱵᱚᱱ ᱟᱸᱡᱚᱢᱟ᱾ ᱟᱥᱚᱞᱮ ᱟᱵᱚ ᱫᱚ ᱪᱮᱫᱟᱜ ᱪᱚ ᱤᱧᱟᱹᱜ ᱢᱚᱱᱮ ᱦᱩᱭ ᱠᱟᱱ ᱛᱤᱧᱟᱹ ᱱᱚᱝᱠᱟ ᱜᱮ, ᱯᱟᱹᱴᱷᱩᱣᱟᱹ ᱡᱩᱣᱟᱹᱱ ᱠᱚ ᱵᱟᱨ ᱵᱟᱨ, ᱵᱟᱨ ᱵᱟᱨ ᱠᱟᱹᱢᱤ ᱠᱷᱚᱱ ᱵᱚᱱ ᱥᱟᱦᱟ ᱟᱠᱟᱫ ᱠᱚᱣᱟ᱾ ᱢᱮᱱᱠᱷᱟᱱ ᱱᱩᱠᱩ ᱪᱮᱛᱟᱱ ᱨᱮ ᱡᱮ ᱱᱩᱱᱟᱹᱜ ᱫᱟᱲᱮ ᱢᱮᱱᱟᱜᱼᱟ, ᱜᱚᱴᱟ ᱫᱷᱟᱹᱨᱛᱤᱯᱩᱨᱤ ᱨᱮᱱᱟᱜ ᱞᱟᱹᱲᱦᱟᱹᱭ ᱨᱮᱱᱟᱜ ᱱᱟᱜᱟᱢ ᱡᱩᱫᱤ ᱵᱚᱱ ᱥᱚᱜ ᱥᱮᱴᱮᱡᱟ ᱥᱮ, ᱯᱟᱹᱴᱷᱩᱣᱟᱹ ᱠᱚᱜᱮ ᱢᱤᱫᱴᱟᱝ ᱥᱚᱢᱟᱡᱽ ᱨᱮᱱᱟᱜ ᱥᱮ ᱥᱟᱶᱛᱟ ᱨᱮᱱᱟᱜ ᱟᱹᱨᱩ ᱯᱷᱮᱨᱟᱣ ᱨᱮ, ᱢᱤᱫᱴᱟᱝ ᱫᱤᱥᱚᱢ ᱜᱚᱲᱦᱚᱱ ᱟᱹᱨᱩ ᱨᱮ ᱱᱩᱠᱩ ᱜᱮ ᱟᱹᱰᱤ ᱡᱟᱹᱥᱛᱤ ᱠᱷᱚᱱ ᱡᱟᱹᱥᱛᱤ ᱠᱟᱭᱛᱮ ᱢᱤᱫᱴᱟᱝ ᱫᱟᱭᱤᱛᱛᱚ ᱠᱚ ᱦᱟᱛᱟᱣ ᱟᱠᱟᱫᱟ᱾ ᱱᱚᱣᱟ ᱜᱮ ᱦᱩᱭᱩᱜ ᱠᱟᱱᱟ ᱫᱷᱟᱹᱨᱛᱤᱯᱩᱨᱤ ᱨᱮᱱᱟᱜ ᱞᱟᱹᱲᱦᱟᱹᱭ ᱨᱮᱱᱟᱜ ᱱᱟᱜᱟᱢ᱾ ᱚᱱᱟ ᱠᱷᱟᱹᱛᱤᱨ ᱛᱮ ᱵᱟᱨ ᱵᱟᱨ ᱱᱚᱣᱟ ᱵᱟᱝᱞᱟ ᱨᱮᱱ ᱡᱚᱠᱷᱚᱱ ᱥᱟᱫᱷᱤᱱᱚᱛᱟ ᱞᱟᱦᱟ ᱵᱷᱟᱨᱚᱛ ᱫᱤᱥᱚᱢ ᱯᱷᱩᱨᱜᱟᱹᱞᱚᱜᱼᱟ ᱡᱚᱠᱷᱚᱱ, ᱚᱱᱟ ᱢᱟᱲᱟᱝ ᱚᱱᱚᱞᱤᱭᱟᱹ ᱠᱚᱦᱚᱸ ᱩᱱᱠᱩ ᱮᱠᱫᱚᱢ ᱛᱚᱨᱛᱟᱡᱟ ᱡᱩᱵᱚᱠ, ᱵᱟᱝᱞᱟ ᱛᱮᱠᱚ ᱢᱮᱱ ᱞᱮᱠᱟ, ᱢᱟᱱᱮ ᱦᱮᱰᱮᱡᱚᱜ ᱠᱟᱱᱟ ᱠᱚ, ᱦᱚᱸᱜᱼᱚ ᱱᱚᱝᱠᱟᱱ ᱡᱩᱣᱟᱹᱱ ᱠᱚᱲᱟ ᱠᱩᱲᱤ ᱜᱤᱫᱽᱨᱟᱹ ᱜᱮ ᱵᱟᱨ ᱵᱟᱨ ᱠᱚ ᱦᱚᱦᱚ ᱠᱟᱣᱟᱫ ᱠᱚᱣᱟ ᱟᱠᱚᱣᱟᱜ ᱚᱱᱚᱞ ᱛᱟᱞᱟᱛᱮ, ᱚᱱᱚᱬᱦᱮ ᱛᱟᱞᱟᱛᱮ᱾ ᱥᱩᱠᱟᱱᱛᱚ ᱵᱷᱚᱴᱴᱟᱪᱟᱨᱡᱚᱣᱟᱜ ᱡᱩᱫᱤ ᱠᱚᱵᱤᱛᱟ ᱠᱚᱵᱚᱱ ᱧᱮᱞᱟ ᱥᱮ, 18 ᱵᱚᱪᱷᱚᱨ ᱵᱚᱭᱚᱥ, ᱟᱜᱟᱢᱤ, ᱟᱭᱢᱟ ᱱᱚᱝᱠᱟᱱ ᱠᱚᱵᱤᱛᱟ ᱢᱮᱱᱟᱜ ᱛᱟᱭᱟ᱾ ᱤᱧ ᱫᱚ ᱵᱟᱹᱧ ᱢᱮᱱᱫᱟ, ᱠᱟᱨᱚᱱ ᱠᱚᱵᱤᱛᱟ ᱨᱚᱲ ᱛᱚ ᱤᱧᱟᱹᱜ ᱛᱚ ᱩᱫᱽᱫᱮᱥᱥᱚ ᱫᱚ ᱵᱟᱝ ᱠᱟᱱᱟ᱾ ᱠᱷᱟᱹᱞᱤ ᱟᱵᱚᱧ ᱵᱩᱡᱷᱟᱹᱣ ᱦᱚᱪᱚ ᱨᱮᱱᱟᱜ ᱤᱧ ᱪᱮᱥᱴᱟᱭᱮᱫᱟ ᱱᱚᱣᱟ ᱜᱮ, ᱡᱮ ᱱᱩᱜᱼᱩ ᱱᱩᱭ ᱚᱱᱚᱞᱤᱭᱟᱹ ᱥᱩᱠᱟᱱᱛᱚ ᱵᱷᱚᱴᱴᱟᱪᱟᱨᱡᱚ ᱵᱟᱨ ᱵᱟᱨ ᱢᱤᱫᱴᱟᱝ, ᱢᱟᱱᱮ, ᱢᱟᱨᱮ ᱡᱤᱱᱤᱥ, ᱢᱟᱨᱮ ᱡᱟᱦᱟᱸ ᱵᱷᱟᱵᱽᱱᱟ ᱠᱚ ᱠᱟᱱᱟ, ᱱᱚᱜᱼᱚ ᱱᱚᱣᱟ ᱠᱚ, ᱢᱟᱱᱮ, ᱞᱟᱹᱲᱦᱟᱹᱭ ᱨᱮ ᱢᱟᱨᱮ ᱵᱷᱟᱵᱽᱱᱟ ᱢᱟᱱᱮ ᱱᱚᱣᱟ ᱫᱚ ᱵᱟᱝ ᱠᱟᱱᱟ ᱵᱷᱟᱨᱚᱛ ᱨᱮᱱᱟᱜ ᱳᱭᱛᱤᱡᱽᱡᱚ ᱨᱟᱹᱯᱩᱫ ᱠᱟᱛᱮ ᱱᱟᱣᱟᱱᱟᱜ ᱡᱤᱱᱤᱥᱤᱧ ᱠᱚᱨᱟᱣᱟ, ᱱᱚᱣᱟ ᱫᱚ ᱵᱟᱝ᱾ ᱞᱟᱹᱲᱦᱟᱹᱭ ᱱᱟᱜᱟᱢ ᱨᱮ ᱡᱟᱦᱟᱸᱭ ᱠᱚ, ᱡᱟᱦᱟᱸᱭ ᱦᱟᱯᱲᱟᱢ ᱠᱚᱠᱚ ᱢᱟᱲᱟᱝ ᱨᱮ ᱢᱮᱱᱟᱜ ᱠᱚᱣᱟ, ᱡᱟᱦᱟᱸ ᱩᱭᱦᱟᱹᱨ ᱥᱟᱢᱟᱝ ᱠᱟᱛᱮ ᱠᱚ ᱢᱟᱲᱟᱝᱚᱜ ᱠᱟᱱᱟ, ᱱᱩᱠᱩᱣᱟᱜ ᱱᱚᱜᱼᱚ ᱱᱚᱣᱟ ᱠᱚ ᱛᱚᱪᱱᱚᱪ ᱠᱟᱛᱮ ᱢᱤᱫᱴᱟᱝ ᱢᱟᱨᱟᱛᱛᱚᱠ ᱢᱤᱫᱴᱟᱝ ᱫᱟᱲᱮ ᱥᱟᱢᱟᱝ ᱨᱮ ᱟᱹᱜᱩ ᱠᱟᱛᱮ ᱞᱟᱹᱲᱦᱟᱹᱭ ᱨᱮ ᱡᱚᱦᱚᱜ ᱨᱮᱱᱟᱜ ᱠᱟᱛᱷᱟ ᱩᱱᱤ ᱵᱟᱨ ᱵᱟᱨᱮ ᱢᱮᱱ ᱟᱠᱟᱫᱟ᱾ ᱥᱩᱠᱟᱱᱛᱚ ᱵᱷᱚᱴᱴᱟᱪᱟᱨᱡᱚ ᱪᱮᱫᱟᱜ ᱤᱧ ᱢᱮᱱᱟ? ᱠᱟᱡᱤ ᱱᱚᱡᱨᱩᱞ ᱤᱥᱞᱟᱢ, আমরা ছাত্র, মানে ছাত্র দলের গান, ভাঙার গান, ᱱᱚᱣᱟ ᱠᱚ ᱚᱱᱚᱬᱦᱮ ᱠᱚ ᱡᱩᱫᱤ ᱵᱚᱱ ᱯᱟᱲᱦᱟᱣᱟ ᱥᱮ ᱠᱚᱵᱤᱛᱟ ᱠᱚᱵᱚᱱ ᱯᱟᱲᱦᱟᱣᱟ, ᱟᱵᱚ ᱵᱟᱨ ᱵᱟᱨ ᱵᱚᱱ ᱧᱮᱞᱟ ᱱᱚᱣᱟ ᱜᱮ ᱠᱟᱱᱟ ᱡᱮ ᱠᱟᱛᱷᱟ ᱥᱟᱹᱨᱤ ᱥᱟᱹᱨᱤ ᱜᱮ ᱱᱩᱠᱩ ᱯᱟᱹᱴᱷᱩᱣᱟᱹ ᱟᱨ ᱡᱩᱣᱟᱹᱱ ᱠᱚ, ᱱᱩᱜᱼᱩ ᱱᱩᱠᱩ ᱡᱩᱫᱤᱢ ᱮᱛᱚᱢᱮᱭᱟ, ᱛᱟᱦᱚᱞᱮ ᱠᱷᱟᱱ ᱠᱤᱱᱛᱩ ᱟᱢ ᱫᱚ ᱢᱟᱲᱟᱝ ᱥᱮᱫ ᱯᱟᱹᱣᱲᱤ ᱵᱟᱢ ᱢᱟᱲᱟᱝ ᱫᱟᱲᱮᱭᱟᱜᱼᱟ᱾ ᱱᱚᱣᱟ ᱫᱚ ᱵᱟᱨ ᱵᱟᱨ ᱯᱨᱚᱢᱟᱱ ᱟᱠᱟᱱᱟ᱾ ᱟᱨ ᱫᱷᱟᱹᱨᱛᱤ ᱨᱮᱱᱟᱜ ᱞᱟᱹᱲᱦᱟᱹᱭ ᱱᱟᱜᱟᱢ ᱨᱮ ᱱᱚᱛᱮ ᱨᱚᱵᱤᱱᱫᱨᱚᱱᱟᱛᱷ ᱴᱷᱟᱠᱩᱨ, ᱱᱩᱭᱟᱜ ᱦᱚᱸ ᱡᱩᱫᱤ ᱥᱚᱵᱩᱡᱮᱨ ᱚᱵᱷᱤᱡᱟᱱ ᱡᱩᱫᱤ ᱵᱚᱱ ᱯᱟᱲᱦᱟᱣᱟ ᱚᱱᱚᱬᱦᱮ, ᱩᱱᱤ ᱦᱚᱸ ᱩᱱᱠᱩ ᱜᱮ ᱦᱚᱦᱚ ᱟᱠᱟᱫ ᱠᱚᱣᱟᱭ᱾ ᱢᱮᱱᱠᱷᱟᱱ ᱚᱱᱟ ᱚᱱᱚᱬᱦᱮ ᱠᱚᱫᱚ ᱤᱧ ᱫᱚ ᱵᱟᱹᱧ ᱯᱟᱲᱦᱟᱣᱟ ᱱᱤᱛᱚᱜ ᱫᱚ᱾ ᱪᱮᱫᱟᱜ? ᱚᱱᱟ ᱯᱟᱲᱦᱟᱣ ᱠᱟᱛᱮ ᱚᱠᱛᱚ ᱚᱯᱚᱪᱚᱭ ᱞᱮᱠᱟᱜᱤᱧ ᱵᱩᱡᱟ ᱟᱨᱠᱤ᱾ ᱠᱷᱟᱹᱞᱤ ᱡᱩᱫᱤ ᱟᱯᱮᱭᱟᱜ ᱞᱟᱹᱠᱛᱤ ᱢᱚᱱᱮ ᱦᱩᱭᱩᱜ ᱛᱟᱯᱮᱭᱟ, ᱵᱟᱝᱠᱷᱟᱱ ᱡᱩᱫᱤ ᱡᱟᱦᱟᱸᱭ ᱠᱚᱢᱮᱱᱴ ᱠᱚᱛᱮ ᱯᱮ ᱢᱤᱛᱟᱹᱧᱟ ᱡᱮ ᱱᱚᱣᱟ ᱠᱚᱵᱤᱛᱟ ᱚᱱᱚᱬᱦᱮ ᱠᱚᱨᱮᱱᱟᱜ ᱥᱤᱲᱤ ᱵᱤᱥᱲᱤ ᱛᱟᱵᱚᱱ ᱢᱮ, ᱛᱟᱦᱚᱞᱮ ᱡᱟᱦᱟᱸ ᱛᱤᱥᱤᱧ ᱢᱮᱱ ᱫᱟᱲᱮᱭᱟᱜᱼᱟ᱾ ᱟᱥᱚᱞᱮ ᱟᱵᱚ ᱫᱚ ᱪᱮᱫᱟᱜ ᱪᱚ ᱤᱧᱟᱹᱜ ᱢᱚᱱᱮ ᱦᱩᱭ ᱠᱟᱱ ᱛᱤᱧᱟᱹ ᱱᱚᱝᱠᱟ ᱜᱮ, ᱤᱧ ᱡᱚᱠᱷᱚᱱ ᱠᱚᱞᱮᱡᱽ ᱨᱤᱧ ᱯᱟᱲᱦᱟᱜ ᱛᱟᱦᱮᱸᱫ ᱥᱮ, ᱢᱟᱱᱮ ᱱᱤᱛ ᱨᱮᱱᱟᱜ ᱠᱟᱛᱷᱟ ᱫᱚ ᱵᱟᱹᱧ ᱢᱮᱱᱫᱟ ᱛᱚ, 97 ᱥᱟᱞ, 1997 ᱥᱟᱞ, ᱢᱤᱫᱴᱟᱝ ᱯᱟᱹᱴᱷᱩᱣᱟᱹ ᱦᱚᱸ ᱥᱚᱛᱚᱥᱯᱷᱩᱨᱛᱚ ᱵᱷᱟᱵᱽᱛᱮ ᱡᱮ ᱱᱚᱣᱟ ᱨᱟᱡᱽᱱᱤᱛᱤ ᱨᱤᱧ ᱦᱤᱡᱩᱜᱼᱟ, ᱥᱚᱝᱜᱚᱴᱷᱚᱱ ᱨᱤᱧ ᱦᱤᱡᱩᱜᱼᱟ, ᱱᱚᱜᱼᱚ ᱱᱚᱣᱟ ᱠᱟᱛᱷᱟ ᱵᱟᱠᱚ ᱩᱭᱦᱟᱹᱨ ᱫᱟᱲᱮᱭᱟᱜ ᱛᱟᱦᱮᱸᱫ᱾ ᱥᱚᱨᱤ, ᱟᱭᱳ ᱵᱟᱵᱟ ᱦᱚᱸ ᱪᱮᱫ ᱠᱚ ᱪᱤᱠᱟᱹᱭ ᱛᱟᱦᱮᱸᱫ, ᱢᱟᱱᱮ ᱮᱠᱫᱚᱢ ᱡᱚᱠᱷᱚᱱ ᱠᱚᱞᱮᱡᱽ ᱨᱮ ᱚᱞᱚᱜ ᱮ ᱪᱟᱞᱟᱜ ᱠᱟᱱᱟ, ᱩᱱ ᱥᱚᱢᱚᱭᱮ ᱢᱮᱛᱟᱭ ᱠᱟᱱᱟ, "ᱮ ᱵᱮᱴᱟ, ᱟᱢ ᱫᱚ ᱚᱞᱚᱜ ᱜᱮᱢ ᱪᱟᱞᱟᱜ ᱠᱟᱱᱟ, ᱠᱚᱞᱮᱡᱽ ᱮᱢ ᱪᱟᱞᱟᱜ ᱠᱟᱱᱟ, ᱚᱞᱚᱜ ᱜᱮ, ᱚᱞᱚᱜ ᱯᱟᱲᱦᱟᱣ ᱜᱮ ᱥᱮᱬᱟᱭ ᱢᱮ᱾ ᱟᱢ ᱫᱚ ᱥᱮ ᱚᱱᱟ ᱯᱟᱨᱴᱤ ᱴᱟᱴᱤ ᱠᱚᱨᱮ ᱫᱚ ᱟᱞᱚᱢ ᱪᱟᱞᱟᱜᱼᱟ, ᱚᱱᱟ ᱥᱚᱝᱜᱚᱴᱷᱚᱱ ᱯᱚᱝᱜᱚᱴᱷᱚᱱ ᱠᱚᱨᱮ ᱫᱚ ᱟᱞᱚᱢ ᱪᱟᱞᱟᱜᱼᱟ᱾" ᱱᱚᱣᱟ ᱫᱚ ᱦᱟᱦᱟᱲᱟ ᱠᱟᱱᱟ᱾ ᱚᱱᱟᱛᱮ ᱟᱵᱚ ᱥᱟᱱᱛᱟᱲ ᱜᱤᱫᱽᱨᱟᱹ ᱠᱚᱫᱚ ᱚᱞᱚᱜ ᱯᱟᱲᱦᱟᱣ ᱥᱮᱬᱟ ᱠᱟᱛᱮ ᱦᱚᱸ ᱟᱠᱚᱣᱟᱜ ᱦᱚᱲᱢᱚ, ᱦᱟᱛᱟᱝ, ᱢᱚᱪᱟ ᱠᱚᱫᱚ ᱥᱮ ᱛᱷᱩᱵᱲᱟᱹ ᱜᱮᱛᱟ ᱠᱚᱣᱟ᱾ ᱚᱠᱟ ᱴᱷᱮᱱ ᱞᱟᱥᱮᱨ ᱛᱟᱠᱚᱣᱟ? ᱥᱟᱱᱛᱟᱲ ᱴᱷᱮᱱ ᱞᱟᱥᱮᱨ ᱛᱟᱠᱚᱣᱟ᱾ ᱥᱟᱱᱛᱟᱲ ᱴᱷᱮᱱ᱾ ᱟᱫᱚ ᱚᱱᱟᱛᱮ ᱩᱱᱠᱩ ᱜᱤᱫᱽᱨᱟᱹ ᱦᱚᱸ ᱠᱚᱞᱮᱡᱽ ᱨᱮ ᱯᱟᱲᱦᱟᱣ ᱮᱱᱟᱭ, ᱤᱭᱩᱱᱤᱵᱷᱟᱨᱥᱤᱴᱤ ᱨᱮᱠᱚ ᱯᱟᱲᱦᱟᱣ ᱟᱠᱟᱱᱟ, ᱢᱮᱱᱠᱷᱟᱱ ᱦᱟᱛᱟᱝ ᱫᱚ ᱵᱟᱝ ᱞᱟᱥᱮᱨ ᱞᱮᱱᱟ, ᱥᱚᱝᱜᱚᱴᱷᱚᱱ ᱪᱮᱫ ᱠᱟᱱᱟ, ᱫᱷᱟᱹᱨᱛᱤᱯᱩᱨᱤ ᱪᱮᱫ ᱮ ᱩᱭᱦᱟᱹᱨ ᱮᱫᱟ, ᱫᱤᱠᱩ ᱦᱚᱯᱚᱱ ᱪᱮᱫ ᱠᱚ ᱩᱭᱦᱟᱹᱨ ᱮᱫᱟ, ᱨᱟᱡᱽᱟᱹᱨᱤ ᱫᱚᱞ ᱠᱚ ᱪᱮᱫ ᱠᱚ ᱩᱭᱦᱟᱹᱨ ᱮᱫᱟ, ᱱᱚᱜᱼᱚ ᱱᱚᱣᱟ ᱠᱟᱛᱷᱟ ᱫᱚ ᱥᱮ ᱟᱠᱚᱣᱟᱜ ᱦᱟᱛᱟᱝ ᱨᱮ ᱵᱟᱝ ᱦᱤᱡᱩᱜᱼᱟ᱾ ᱦᱮᱸ, ᱢᱟᱡᱷᱮ ᱢᱟᱡᱷᱮ ᱥᱚᱝᱜᱚᱴᱷᱚᱱ ᱨᱮᱱᱟᱜ ᱟᱹᱭᱩᱨ ᱨᱮ ᱟᱹᱭᱩᱨ ᱠᱟᱛᱮ ᱦᱮᱡ ᱟᱠᱟᱱᱟ ᱠᱚ, ᱢᱮᱱᱠᱷᱟᱱ ᱩᱱᱤ ᱫᱚ ᱤᱱᱟᱹ ᱥᱩᱢᱩᱝ ᱜᱮ ᱠᱟᱱᱟᱭ᱾ ᱟᱠᱚᱛᱮ ᱩᱭᱦᱟᱹᱨ ᱨᱮᱱᱟᱜ ᱫᱟᱲᱮ ᱟᱨᱦᱚᱸ ᱡᱮᱧ ᱪᱟᱨᱪᱟᱣ ᱤᱫᱤᱭᱟ, ᱢᱤᱫ ᱫᱤᱱ ᱦᱤᱞᱳᱜ ᱫᱷᱟᱹᱨᱛᱤᱯᱩᱨᱤ ᱨᱮᱱᱟᱜ ᱱᱟᱜᱟᱢ ᱨᱮ ᱤᱧᱟᱹᱜ ᱞᱟᱹᱲᱦᱟᱹᱭ ᱱᱟᱜᱟᱢ ᱦᱚᱸ ᱠᱷᱚᱫᱟᱜᱼᱟ᱾ ᱱᱚᱜᱼᱚ ᱱᱚᱣᱟ ᱠᱟᱛᱷᱟ ᱫᱚ ᱚᱱᱟᱛᱮ ᱛᱤᱥ ᱦᱚᱸ ᱟᱵᱚᱨᱮᱱ ᱦᱚᱲ ᱠᱚᱫᱚ ᱵᱟᱠᱚ ᱩᱭᱦᱟᱹᱨ ᱫᱟᱲᱮ ᱠᱟᱣᱫᱟ, ᱵᱟᱠᱚ ᱩᱭᱦᱟᱹᱨ ᱠᱟᱫᱟ᱾ ᱮᱢᱚᱱ ᱪᱮᱫ ᱱᱚᱜᱼᱚᱭ ᱡᱮ ᱱᱤᱛᱚᱜ ᱦᱚᱸ ᱨᱟᱡᱽᱟᱹᱨᱤ ᱞᱤᱰᱟᱨ ᱠᱤ ᱵᱟᱹᱪᱩᱜ ᱠᱚᱣᱟ? ᱡᱟᱦᱟᱸ ᱦᱤᱞᱳᱜ ᱠᱷᱚᱱ ᱵᱷᱳᱴ ᱵᱮᱵᱚᱥᱛᱷᱟ ᱪᱟᱹᱞᱩ ᱟᱠᱟᱱᱟ, ᱤᱱ ᱦᱤᱞᱳᱜ ᱠᱷᱚᱱ ᱜᱮ ᱥᱟᱱᱛᱟᱲ ᱨᱟᱡᱽᱟᱹᱨᱤ ᱨᱮᱠᱚ ᱦᱮᱡ ᱟᱠᱟᱱᱟ᱾ ᱢᱮᱱᱠᱷᱟᱱ ᱪᱮᱫᱟᱜ ᱪᱚ ᱟᱵᱚᱣᱟᱜ ᱠᱟᱛᱷᱟ ᱨᱚᱲ ᱞᱮᱠᱟᱱ ᱞᱤᱰᱟᱨ ᱫᱚ ᱥᱮ ᱱᱤᱛ ᱦᱚᱸ ᱵᱟᱹᱪᱩᱜ ᱠᱚᱣᱟ, ᱵᱚᱨᱚᱝ ᱵᱟᱹᱭ ᱵᱟᱹᱭ ᱛᱮᱠᱚ ᱯᱩᱪᱩᱡ ᱟᱠᱟᱱᱟ᱾ ᱩᱱᱤ ᱡᱟᱦᱟᱸ ᱛᱤᱱ ᱢᱟᱨᱟᱝ ᱱᱮᱛᱟ ᱜᱮ ᱦᱩᱭ ᱦᱚᱪᱚᱱᱤᱡ, ᱵᱚᱨᱚᱝ ᱜᱚᱭ ᱞᱚᱴᱚᱢ ᱠᱟᱛᱮ ᱠᱚ ᱥᱟᱢᱟᱝ ᱠᱟᱱᱟ᱾ ᱵᱚᱨᱚᱝ ᱱᱚᱣᱟ ᱠᱚᱠᱚ ᱥᱮᱬᱟ ᱟᱠᱟᱫᱟ, ᱚᱠᱟᱨᱮ ᱤᱧ ᱪᱤᱠᱟᱹᱛᱮ ᱤᱧᱟᱹᱜ ᱱᱚᱣᱟ ᱜᱚᱫᱤ ᱨᱮ ᱥᱮ ᱚᱱᱟ ᱪᱮᱭᱟᱨ ᱨᱮ ᱴᱤᱠᱟᱹᱣ ᱤᱧ ᱛᱟᱦᱮᱱᱟ, ᱚᱱᱟ ᱠᱟᱨᱵᱟᱨ ᱪᱮᱫ ᱞᱮᱠᱟ ᱠᱟᱛᱮᱧ ᱵᱚᱲᱦᱮ ᱤᱫᱤᱭᱟ, ᱚᱱᱟ ᱨᱮᱱᱟᱜ ᱤᱧ ᱠᱟᱨᱵᱟᱨᱟ᱾ ᱢᱮᱱᱠᱷᱟᱱ ᱮᱱᱦᱚᱸ ᱛᱤᱞᱠᱟᱹ ᱢᱟᱹᱡᱷᱤ ᱛᱟᱠᱚ ᱞᱮᱠᱟ, ᱥᱤᱫᱩ ᱠᱟᱹᱱᱩ ᱛᱟᱠᱚ ᱞᱮᱠᱟ ᱞᱟᱹᱲᱦᱟᱹᱭ ᱠᱟᱛᱮ ᱟᱨᱦᱚᱸ ᱡᱟᱹᱛ ᱨᱮᱱᱟᱜ ᱡᱟᱹᱛᱤᱭᱟᱹᱨᱤ ᱥᱚᱛᱛᱟ, ᱥᱟᱶᱛᱟ ᱥᱮ ᱟᱭᱢᱟ ᱟᱹᱭᱫᱟᱹᱨ ᱠᱚ, ᱱᱚᱣᱟ ᱠᱚ ᱵᱷᱩᱠᱲᱟᱹᱣ ᱠᱟᱛᱮᱧ ᱚᱰᱚᱠᱟ, ᱱᱚᱜᱼᱚ ᱱᱚᱣᱟ ᱡᱟᱭᱜᱟ ᱨᱮᱫᱚ ᱵᱟᱠᱚ ᱪᱟᱞᱟᱣ ᱟᱠᱟᱱᱟ᱾ ᱚᱱᱟᱛᱮ ᱟᱵᱚ ᱫᱚ ᱟᱹᱰᱤ ᱚᱠᱛᱚᱧ ᱧᱮᱞ ᱟᱠᱟᱫᱟ, ᱥᱮᱬᱟ ᱥᱮᱬᱟ ᱚᱯᱷᱤᱥᱟᱨ ᱡᱟᱭᱜᱟ ᱠᱚᱨᱮ ᱠᱚ ᱪᱟᱹᱠᱨᱤ ᱠᱟᱱ ᱛᱟᱵᱚᱱᱟ, ᱢᱮᱱᱠᱷᱟᱱ ᱰᱤ ᱜᱨᱩᱯ ᱨᱮᱱ ᱠᱚᱨᱢᱚᱪᱟᱨᱤ ᱴᱷᱮᱱ ᱠᱚ ᱜᱷᱩᱨ ᱜᱷᱩᱨᱟᱹᱣ ᱦᱚᱪᱚᱜᱼᱟ᱾ ᱟᱡ ᱜᱮ ᱢᱤᱫᱴᱟᱝ ᱚᱯᱷᱤᱥᱟᱨ ᱠᱟᱱᱟᱭ᱾ ᱱᱚᱜᱼᱚ ᱱᱚᱣᱟ ᱥᱚᱛᱛᱟ, ᱚᱯᱷᱤᱥᱟᱨ ᱥᱚᱛᱛᱟ, ᱟᱭᱟᱜ ᱪᱮᱭᱟᱨ, ᱱᱚᱣᱟ ᱦᱚᱸ ᱯᱨᱚᱢᱟᱱᱚᱜ ᱞᱟᱜᱟᱜᱼᱟ᱾ ᱚᱱᱟᱛᱮ ᱤᱧ ᱵᱟᱨ ᱵᱟᱨ ᱢᱤᱫᱴᱟᱝ ᱠᱟᱛᱷᱟᱧ ᱢᱮᱱᱟ, ᱟᱵᱚ ᱫᱚ ᱡᱟᱦᱟᱸ ᱨᱮᱜᱮ ᱵᱚᱱ ᱠᱟᱹᱢᱤ ᱠᱟᱱᱟ ᱥᱮ, ᱚᱸᱰᱮ ᱜᱮ ᱟᱢ ᱫᱚ ᱯᱨᱚᱢᱟᱱᱚᱜ ᱦᱚᱨ ᱨᱮ ᱢᱮᱱᱟᱜ ᱢᱮᱭᱟ᱾ ᱟᱨ ᱵᱟᱝᱠᱷᱟᱱ ᱫᱚ ᱟᱵᱚ ᱫᱚ ᱪᱮᱫ ᱠᱚ ᱢᱮᱛᱟ ᱵᱚᱱᱟ? ᱟᱵᱚ ᱫᱚ ᱟᱵᱚᱣᱟᱜ ᱧᱩᱛᱩᱢ ᱞᱟᱦᱟᱨᱮ ᱢᱤᱫᱴᱟᱝ ᱵᱤᱥᱮᱥᱚᱱ ᱢᱮᱱᱟᱜᱼᱟ, ᱚᱱᱟ ᱵᱤᱥᱮᱥᱚᱱ ᱦᱩᱭᱩᱜ ᱠᱟᱱᱟ ᱵᱚᱠᱟ, ᱵᱚᱠᱟ ᱥᱟᱶᱛᱟᱞ᱾ ᱛᱩᱲᱩᱠ ᱞᱟᱹᱭ ᱞᱮᱠᱷᱟᱱ ᱡᱟᱦᱟᱸ ᱞᱮᱠᱟ ᱥᱚᱱᱛᱨᱟᱥᱵᱟᱫᱤ ᱠᱚ ᱵᱩᱡᱷᱟᱹᱜᱼᱟ, ᱵᱟᱝ ᱠᱟᱱᱟ ᱠᱚ᱾ ᱛᱩᱲᱩᱠ ᱠᱤ ᱡᱷᱚᱛᱚ ᱜᱮᱠᱚ ᱥᱚᱱᱛᱨᱟᱥᱵᱟᱫᱤ ᱠᱟᱱᱟ? ᱵᱟᱝ ᱠᱟᱱᱟ ᱠᱚ᱾ ᱢᱮᱱᱠᱷᱟᱱ ᱱᱩᱠᱩᱣᱟᱜ ᱠᱟᱹᱢᱤ ᱠᱟᱹᱥᱱᱤ ᱜᱚᱴᱟ ᱫᱷᱟᱹᱨᱛᱤᱯᱩᱨᱤ ᱡᱩᱫᱤᱢ ᱛᱚᱪᱱᱚᱪᱟ ᱥᱤᱲᱤᱵᱤᱥᱤᱲᱤᱭᱟᱢ ᱠᱷᱟᱱ, ᱪᱮᱫᱟᱜ ᱪᱚ ᱚᱱᱠᱟ ᱵᱩᱡᱷᱟᱹᱜᱼᱟ᱾ ᱚᱱᱠᱟᱜᱮ ᱟᱵᱚ ᱥᱟᱱᱛᱟᱲ ᱫᱚ ᱥᱮ ᱱᱚᱝᱠᱟᱱᱟᱜ ᱫᱚᱢᱮ ᱪᱚᱞ ᱟᱠᱟᱱᱟ, ᱟᱡ ᱟᱡ ᱛᱮᱜᱮ ᱪᱚᱞ ᱦᱮᱡ ᱟᱠᱟᱱᱟ᱾ ᱱᱚᱜᱼᱚᱭ ᱡᱮ ᱵᱚᱠᱟ ᱥᱟᱶᱛᱟᱞ, ᱥᱟᱶᱛᱟᱞ ᱯᱟᱲᱟᱭ ᱞᱚᱵᱚᱱ ᱵᱤᱠᱟ, ᱱᱚᱣᱟ ᱫᱚ ᱪᱮᱫᱟᱜ ᱦᱮᱡ ᱮᱱᱟ? ᱚᱠᱟ ᱠᱷᱚᱱ ᱦᱮᱡ ᱮᱱᱟ? ᱪᱤᱠᱟᱹᱛᱮ ᱦᱮᱡ ᱮᱱᱟ? ᱵᱟᱵᱚᱱ ᱩᱭᱦᱟᱹᱨᱟ ᱢᱤᱫ ᱫᱷᱟᱣ? ᱠᱷᱟᱱ ᱚᱱᱟᱛᱮ ᱯᱟᱹᱴᱷᱩᱣᱟᱹ ᱡᱤᱭᱚᱱ ᱨᱮ ᱥᱚᱝᱜᱚᱴᱷᱚᱱ, ᱚᱱᱟ ᱫᱚ ᱨᱟᱡᱽᱟᱹᱨᱤ ᱦᱩᱭ ᱫᱟᱲᱮᱭᱟᱜᱼᱟ, ᱥᱟᱢᱟᱡᱤᱠ ᱦᱩᱭ ᱫᱟᱲᱮᱭᱟᱜᱼᱟ, ᱢᱟᱨᱟᱛᱛᱚᱠ ᱵᱷᱟᱵᱽᱛᱮ ᱫᱚᱨᱠᱟᱨ ᱢᱮᱱᱟᱜᱼᱟ, ᱟᱨ ᱵᱟᱝᱠᱷᱟᱱ ᱵᱟᱵᱚᱱ ᱢᱟᱲᱟᱝ ᱫᱟᱲᱮᱭᱟᱜᱼᱟ᱾ ᱡᱷᱚᱛᱚ ᱠᱷᱚᱱ ᱢᱟᱨᱟᱝ ᱠᱟᱛᱷᱟ ᱫᱚ ᱱᱚᱣᱟ ᱠᱟᱱᱟ, ᱡᱟᱦᱟᱸᱭ ᱦᱚᱲ ᱥᱚᱝᱜᱚᱴᱷᱚᱱ ᱵᱟᱭ ᱠᱚᱨᱟᱣ ᱠᱟᱫᱟ, ᱩᱱᱤᱭᱟᱜ ᱡᱤᱭᱚᱱ ᱨᱮ ᱡᱩᱫᱤ ᱥᱚᱝᱜᱚᱴᱷᱚᱱ ᱵᱟᱝ ᱛᱟᱦᱮᱱᱟ, ᱡᱟᱦᱟᱸ ᱛᱤᱱ ᱢᱟᱨᱟᱝ ᱜᱮ ᱯᱚᱱᱰᱤᱛ ᱦᱩᱭ ᱦᱚᱪᱚᱱᱤᱡ, ᱥᱚᱴᱷᱤᱠ ᱡᱟᱭᱜᱟ ᱨᱮ ᱥᱚᱴᱷᱤᱠ ᱥᱤᱫᱽᱫᱷᱟᱱᱛᱚ ᱦᱟᱛᱟᱣ ᱫᱚ ᱛᱤᱥ ᱦᱚᱸ ᱵᱟᱭ ᱜᱟᱱ ᱫᱟᱲᱮᱭᱟᱜᱼᱟ᱾ ᱵᱚᱨᱚᱝ ᱵᱷᱟᱝᱠᱟᱲᱟ ᱰᱟᱦᱟᱨ ᱛᱮ ᱠᱟᱢᱥᱟᱣ ᱠᱟᱛᱮ ᱩᱱᱤ ᱫᱚ ᱦᱚᱲᱮ ᱵᱤᱵᱷᱨᱟᱱᱛᱚ ᱠᱚᱣᱟ᱾ ᱮᱵᱚᱝ ᱚᱱᱟ ᱛᱮᱜᱮ ᱟᱵᱚ ᱫᱚ ᱱᱤᱛᱚᱜ ᱫᱷᱟᱹᱨᱤᱡ ᱛᱮ, ᱤᱧᱟᱹᱜ ᱢᱟᱨᱟᱛᱛᱚᱠ ᱯᱟᱹᱛᱭᱟᱹᱣ ᱛᱤᱧ ᱱᱚᱣᱟ ᱫᱚ, ᱚᱱᱟ ᱛᱮᱜᱮ ᱟᱵᱚ ᱱᱤᱛᱚᱜ ᱫᱷᱟᱹᱨᱤᱡ ᱛᱮᱵᱚᱱ ᱵᱤᱵᱷᱨᱟᱱᱛᱚ ᱪᱟᱞᱟᱜ ᱠᱟᱱᱟ᱾ ᱵᱷᱩᱞ ᱦᱚᱲᱟᱜ ᱟᱹᱭᱩᱨ ᱨᱮ ᱛᱮᱦᱮᱧ ᱵᱚᱱ ᱟᱹᱭᱩᱨ ᱟᱠᱟᱱᱟ᱾ ᱦᱳᱭ ᱠᱟᱱᱟ, ᱢᱤᱫᱴᱟᱝ ᱟᱹᱰᱤ ᱩᱛᱟᱹᱨ ᱯᱟᱲᱦᱟᱜ ᱦᱚᱲ ᱫᱚ ᱢᱤᱫᱴᱟᱝ ᱢᱟᱥᱴᱟᱨ ᱦᱩᱭ ᱫᱟᱲᱮᱭᱟᱜᱼᱟ, ᱢᱮᱱᱠᱷᱟᱱ ᱞᱤᱰᱟᱨ ᱫᱚᱭ ᱵᱟᱝ ᱠᱟᱱᱟ᱾ ᱟᱵᱚ ᱪᱮᱫ ᱵᱚᱱ ᱪᱤᱠᱟᱹ ᱠᱟᱫᱟ ᱢᱤᱫᱴᱟᱝ ᱥᱚᱢᱚᱭ? ᱦᱮᱸ, ᱦᱩᱭ ᱫᱟᱲᱮᱭᱟᱜᱼᱟ ᱯᱚᱨᱤᱥᱛᱷᱤᱛᱤ ᱦᱚᱸ ᱱᱚᱣᱟ ᱜᱮ ᱛᱟᱦᱮᱸ ᱠᱟᱱᱟ, ᱱᱚᱣᱟ ᱦᱩᱭ ᱫᱟᱲᱮᱭᱟᱜᱼᱟ᱾ ᱟᱵᱚᱨᱮᱱ ᱡᱷᱚᱛᱚ ᱠᱷᱚᱱ ᱦᱩᱞ ᱢᱟᱦᱟᱢ ᱢᱟᱱᱟᱣᱟ, ᱜᱩᱨᱩ ᱦᱟᱲᱟᱢᱟᱜ ᱡᱟᱱᱟᱢ ᱢᱟᱦᱟᱢ ᱢᱟᱱᱟᱣᱟ, ᱚᱠᱚᱭᱮᱢ ᱱᱮᱣᱛᱟᱭᱮᱭᱟ? ᱮᱭ, ᱩᱱᱤ ᱫᱚ ᱪᱟᱹᱠᱨᱤ ᱠᱟᱱ ᱛᱟᱵᱚᱱᱟ, ᱡᱮ ᱚᱞᱚᱜ ᱯᱟᱲᱦᱟᱣᱮ ᱵᱟᱰᱟᱭᱟ᱾ ᱟᱨᱮ, ᱚᱞᱚᱜ ᱯᱟᱲᱦᱟᱣᱮ ᱵᱟᱰᱟᱭᱟ ᱢᱟᱱᱮ ᱪᱟᱹᱠᱨᱤᱭᱟᱭ ᱢᱟᱱᱮ ᱱᱩᱭ ᱫᱚ ᱯᱚᱱᱰᱤᱛ ᱫᱚᱭ ᱵᱟᱝ ᱠᱟᱱᱟ, ᱱᱚᱣᱟ ᱠᱟᱛᱷᱟ ᱫᱚ ᱵᱟᱵᱚᱱ ᱩᱭᱦᱟᱹᱨ ᱫᱟᱲᱮ ᱠᱟᱣᱫᱟ᱾ ᱱᱚᱜᱼᱚ ᱱᱚᱣᱟ ᱠᱟᱛᱷᱟ ᱵᱟᱵᱚᱱ ᱩᱭᱦᱟᱹᱨ ᱫᱟᱲᱮ ᱠᱟᱣᱫᱟ᱾ ᱢᱮᱱᱠᱷᱟᱱ ᱱᱚᱣᱟ ᱦᱚᱸ ᱢᱤᱫᱴᱟᱝ ᱥᱟᱹᱨᱤ ᱠᱟᱛᱷᱟ ᱠᱟᱱᱟ, ᱱᱤᱛ ᱡᱟᱦᱟᱸ ᱛᱤᱱᱟᱹᱜ ᱵᱚᱱ ᱪᱟᱪᱚ ᱞᱟᱦᱟ ᱟᱠᱟᱱᱟ, ᱚᱱᱠᱟᱱ ᱦᱚᱲ ᱟᱛᱮ ᱜᱮᱵᱚᱱ ᱪᱟᱪᱚ ᱞᱟᱦᱟ ᱟᱠᱟᱱᱟ᱾ ᱚᱱᱟᱛᱮ ᱟᱵᱚ ᱫᱚ ᱵᱟᱨ ᱵᱟᱨ ᱵᱚᱱ ᱵᱤᱵᱷᱨᱟᱱᱛᱚ ᱦᱚᱸᱵᱚᱱ ᱵᱤᱵᱷᱨᱟᱱᱛᱚ ᱟᱠᱟᱱᱟ᱾ ᱚᱱᱟ ᱥᱟᱶᱛᱮ ᱱᱚᱣᱟ ᱫᱚ ᱵᱤᱵᱷᱨᱟᱱᱛᱚ ᱵᱮᱯᱟᱨᱴᱟᱜ ᱫᱚ, ᱚᱱᱟ ᱟᱹᱭᱩᱨ ᱵᱷᱩᱞ ᱯᱚথ ᱛᱮ ᱯᱚᱨᱤᱪᱟᱞᱚᱱᱟ ᱫᱚ, ᱱᱚᱣᱟ ᱫᱚ ᱥᱤᱨᱯᱟᱹ ᱞᱮᱠᱟ ᱥᱚᱸᱜᱮ ᱛᱚᱨᱟ ᱟᱠᱟᱱᱟ᱾ ᱚᱱᱟ ᱫᱚ ᱱᱤᱛ ᱦᱚᱸ ᱪᱟᱞᱟᱜ ᱠᱟᱱᱟ᱾ ᱪᱮᱫᱟᱜ? ᱚᱞᱚᱜ ᱯᱟᱲᱦᱟᱣ ᱥᱮᱬᱟ ᱠᱟᱛᱮ ᱫᱚ ᱢᱚᱪᱟ ᱫᱚ ᱱᱟᱥᱮ ᱱᱟᱥᱮ ᱫᱚ ᱞᱟᱥᱮᱨᱚᱜᱼᱟ, ᱨᱚᱲ ᱫᱟᱲᱮ ᱫᱚ ᱛᱮᱭᱟᱨᱚᱜᱼᱟ, ᱢᱮᱱᱠᱷᱟᱱ ᱟᱢ ᱪᱮᱫ ᱮᱢ ᱨᱚᱲ ᱮᱫᱟ ᱟᱨ ᱪᱮᱫ ᱞᱮᱠᱟ ᱠᱟᱛᱮᱢ ᱨᱚᱲ ᱮᱫᱟ, ᱱᱚᱜᱼᱚ ᱱᱚᱣᱟ ᱠᱟᱛᱷᱟ ᱨᱮᱱᱟᱜ ᱵᱩᱴᱟᱹ ᱴᱷᱤᱠᱟᱹ ᱥᱮ ᱵᱷᱩᱢᱵᱩᱠ ᱠᱚᱫᱚ ᱜᱳᱞᱢᱟᱞ ᱜᱳᱞᱢᱟᱞ ᱜᱮ ᱛᱟᱦᱮᱱᱟ᱾ ᱚᱱᱟᱛᱮ ᱱᱤᱛ ᱦᱚᱸᱵᱚᱱ ᱜᱳᱞᱢᱟᱞᱚᱜ ᱠᱟᱱᱟ᱾ ᱪᱮᱫᱟᱜ? ᱢᱤᱫᱴᱟᱝ ᱜᱮ ᱠᱟᱨᱚᱱ ᱠᱟᱱᱟ, ᱱᱚᱣᱟ ᱫᱚ ᱯᱟᱹᱴᱷᱩᱣᱟᱹ ᱡᱤᱭᱚᱱ ᱨᱮᱱᱟᱜ ᱨᱟᱡᱽᱱᱤᱛᱤ᱾ ᱟᱵᱚᱣᱟᱜ ᱱᱚᱰᱮ ᱤᱧ ᱮᱠᱫᱚᱢ ᱠᱷᱩᱫ ᱤᱧ ᱡᱟᱦᱟᱸᱧ ᱵᱟᱰᱟᱭᱟ ᱚᱱᱟᱜᱤᱧ ᱢᱮᱱᱫᱟ᱾ ᱵᱷᱟᱥᱟ ᱢᱳᱨᱪᱟ ᱛᱮᱭᱟᱨ ᱛᱟᱭᱚᱢ ᱥᱮᱱᱴᱨᱟᱞᱟᱭᱤᱡᱽ ᱵᱷᱟᱵᱽᱛᱮ ᱡᱟᱦᱟᱸ ᱨᱮᱞ ᱨᱳᱠᱳ ᱦᱚᱦᱚ ᱞᱮᱱᱟ, ᱚᱱᱟ ᱫᱚ ᱡᱷᱟᱲᱜᱨᱟᱢ ᱨᱮ ᱦᱚᱦᱚ ᱞᱮᱱᱟ᱾ ᱥᱟᱞᱠᱷᱟᱱ ᱢᱩᱨᱢᱩ ᱮᱢᱯᱤ ᱛᱟᱦᱮᱸ ᱠᱟᱱᱟ ᱩᱱ ᱫᱚ ᱩᱲᱤᱥᱥᱟ ᱨᱮ, ᱢᱮᱱᱠᱷᱟᱱ ᱪᱮᱫ ᱢᱤᱫᱴᱟᱝ ᱠᱟᱨᱚᱱ ᱛᱮ ᱪᱚ ᱩᱲᱤᱥᱥᱟ ᱨᱮᱫᱚ ᱨᱮᱞ ᱨᱳᱠᱳ ᱨᱮᱱᱟᱜ ᱰᱟᱠ ᱵᱟᱭ ᱮᱢ ᱫᱟᱲᱮ ᱠᱟᱣᱫᱟ᱾ ᱡᱷᱟᱲᱠᱷᱚᱸᱰ ᱨᱮᱫᱚ ᱱᱚᱣᱟ ᱨᱮᱱᱟᱜ ᱫᱚᱢᱮ ᱫᱚ ᱯᱨᱚᱵᱷᱟᱵᱽ ᱵᱟᱝ ᱛᱟᱦᱮᱸ ᱠᱟᱱᱟ, ᱢᱮᱱᱠᱷᱟᱱ ᱵᱮᱝᱜᱚᱞ ᱨᱮᱫᱚ ᱥᱮ ᱪᱟᱲᱪᱟᱲᱟᱣ ᱛᱟᱦᱮᱸ ᱠᱟᱱᱟ᱾ ᱮᱵᱚᱝ ᱚᱱᱟ ᱵᱟᱝᱞᱟ ᱨᱮᱱᱟᱜ, ᱯᱚᱥᱪᱤᱢ ᱵᱟᱝᱞᱟ ᱨᱮᱱᱟᱜ ᱢᱤᱫᱴᱟᱝ ᱜᱮ ᱴᱷᱟᱶ, ᱚᱱᱟ ᱫᱚ ᱦᱩᱭᱩᱜ ᱠᱟᱱᱟ ᱡᱷᱟᱲᱜᱟ ᱥᱮ ᱡᱷᱟᱲᱜᱨᱟᱢ᱾ ᱱᱚᱰᱮ ᱜᱮ ᱥᱮᱱᱴᱨᱟᱞᱟᱭᱤᱡᱽ ᱵᱷᱟᱵᱽᱛᱮ ᱨᱮᱞ ᱨᱳᱠᱳ ᱦᱚᱦᱚ ᱞᱮᱱᱟ᱾ ᱱᱚᱜᱼᱚ ᱱᱚᱣᱟ ᱨᱮᱞ ᱨᱳᱠᱳ ᱨᱮ ᱨᱮᱞ ᱜᱟᱹᱰᱤ ᱫᱚ ᱯᱟᱹᱭᱞᱟᱹ ᱚᱠᱚᱭ ᱠᱚ ᱟᱠᱚᱴ ᱞᱮᱫᱟ? ᱱᱩᱠᱩ ᱯᱟᱹᱴᱷᱩᱣᱟᱹ ᱠᱚᱜᱮ᱾ ᱡᱟᱦᱟᱸᱭᱟᱜ ᱡᱩᱫᱤ ᱱᱚᱣᱟ ᱤᱛᱤᱦᱟᱥ ᱩᱭᱦᱟᱹᱨ ᱢᱮᱱᱟᱜ ᱛᱟᱯᱮᱭᱟ, ᱱᱩᱠᱩ ᱯᱟᱹᱴᱷᱩᱣᱟᱹ ᱡᱩᱣᱟᱹᱱ ᱠᱚᱜᱮ ᱵᱷᱚᱨ ᱛᱟᱞᱟ ᱧᱤᱫᱟᱹ ᱠᱷᱟᱹᱴ ᱠᱷᱩᱨᱟᱹ ᱪᱟᱞᱟᱣ ᱠᱟᱛᱮ, ᱨᱮᱞ ᱜᱟᱹᱰᱤ ᱨᱮ ᱫᱮᱡ ᱠᱟᱛᱮ ᱪᱮᱱ ᱜᱚᱦᱚᱲ ᱟᱹᱜᱩ ᱠᱟᱫᱟ ᱠᱚ, ᱵᱤᱧ ᱠᱤᱫᱤᱧᱟᱜ ᱵᱚᱛᱚᱨ ᱫᱮᱭᱟ ᱠᱟᱛᱮ᱾ ᱟᱨᱮ, ᱦᱟᱲᱟᱢ ᱠᱚᱢᱟ 8ᱴᱟ ᱨᱮᱠᱚ ᱦᱤᱡᱩᱜ ᱠᱟᱱᱟ ᱞᱟᱸᱜᱟ ᱞᱟᱸᱜᱟ᱾ ᱵᱷᱳᱨ 5ᱴᱟ ᱠᱷᱚᱱ ᱫᱚ ᱚᱠᱚᱭ ᱨᱮᱞ ᱫᱚᱭ ᱟᱠᱚᱴ ᱞᱮᱫ ᱛᱟᱦᱮᱸᱫ, ᱨᱮᱞ ᱜᱟᱹᱰᱤ? ᱱᱚᱣᱟ ᱢᱤᱫᱴᱟᱝ ᱠᱟᱛᱷᱟ ᱠᱟᱱᱟ᱾ ᱩᱱᱫᱚ ᱨᱮᱞ ᱜᱟᱹᱰᱤ ᱟᱴᱚᱠ ᱫᱚ ᱥᱚᱦᱚᱡ ᱠᱟᱛᱷᱟ ᱫᱚ ᱵᱟᱝ ᱛᱟᱦᱮᱸ ᱠᱟᱱᱟ᱾ ᱱᱤᱛᱚᱜ ᱡᱟᱦᱟᱸ ᱞᱮᱠᱟ ᱡᱚᱞ ᱵᱷᱟᱛ ᱟᱠᱟᱱᱟ, ᱚᱱᱠᱟᱱ ᱵᱮᱯᱟᱨ ᱫᱚ ᱵᱟᱝ ᱠᱟᱱᱟ᱾ ᱩᱱ ᱫᱚ ᱢᱤᱫᱴᱟᱝ ᱜᱮ ᱯᱟᱹᱛᱭᱟᱹᱣ ᱛᱟᱦᱮᱸ ᱠᱟᱱᱟ, ᱨᱮᱞ ᱜᱟᱹᱰᱤ ᱫᱚ ᱟᱴᱚᱠ ᱵᱟᱝ ᱜᱟᱱᱚᱜᱼᱟ, ᱟᱠᱚᱴ ᱵᱟᱝ ᱜᱟᱱᱚᱜᱼᱟ᱾ ᱢᱮᱱᱠᱷᱟᱱ ᱚᱸᱰᱮ ᱦᱚᱸᱠᱚ ᱟᱠᱚᱴ ᱟᱠᱟᱫᱟ᱾ ᱱᱚᱜᱼᱚ ᱱᱚᱣᱟ ᱦᱩᱭᱩᱜ ᱠᱟᱱᱟ ᱯᱟᱹᱴᱷᱩᱣᱟᱹ ᱡᱩᱣᱟᱹᱱ ᱠᱚᱣᱟᱜ ᱫᱟᱲᱮ᱾ ᱚᱸᱰᱮ ᱦᱚᱸ ᱯᱟᱹᱴᱷᱩᱣᱟᱹ ᱜᱟᱶᱛᱟ ᱜᱮᱠᱚ ᱛᱟᱦᱮᱸ ᱠᱟᱱᱟ᱾ ᱵᱮᱛᱠᱩᱸᱫᱽᱨᱤ ᱰᱟᱹᱦᱤ ᱱᱩᱱ ᱢᱟᱨᱟᱝ ᱢᱤᱫᱴᱟᱝ ᱥᱮᱱᱴᱤᱢᱮᱱᱴ, ᱱᱚᱣᱟ ᱫᱚ ᱟᱨᱦᱚᱸ ᱦᱟᱸᱜ ᱢᱤᱫ ᱫᱷᱟᱣ ᱢᱤᱫ ᱫᱤᱱ ᱜᱟᱱ ᱡᱟᱦᱟᱱᱟᱜ ᱵᱤᱥᱚᱭ ᱪᱮᱛᱟᱱ ᱨᱮ ᱦᱟᱸᱜ ᱢᱤᱫᱴᱟᱝ ᱵᱷᱤᱰᱤᱭᱳᱧ ᱟᱹᱜᱩᱭ ᱛᱟᱵᱚᱱᱟ᱾ ᱮᱢᱯᱤᱮᱥ ᱡᱚᱠᱷᱚᱱᱮ ᱠᱚᱨᱟᱣ ᱠᱮᱫᱟ, ᱵᱮᱛᱠᱩᱸᱫᱽᱨᱤ ᱵᱤᱫᱽᱫᱟᱹᱜᱟᱲ ᱨᱮᱱᱟᱜ ᱡᱟᱦᱟᱸ ᱦᱟᱥᱟ ᱠᱟᱱᱟ, ᱡᱟᱭᱜᱟ ᱠᱟᱱᱟ, ᱚᱱᱛᱮ ᱫᱚᱢᱮ ᱢᱟᱨᱟᱝ ᱛᱮ ᱮᱴᱮᱫ ᱮ ᱵᱟᱹᱲᱛᱤ ᱤᱫᱤ ᱠᱮᱫᱟ᱾ ᱮᱴᱮᱫ ᱮ ᱵᱟᱹᱲᱛᱤ ᱤᱫᱤ ᱠᱮᱫᱟ᱾ ᱚᱸᱰᱮ ᱢᱤᱴᱤᱝ ᱠᱚ ᱫᱩᱲᱩᱵ ᱟᱠᱟᱱᱟ ᱟᱥᱮᱠᱟ, ᱚᱱᱟ ᱥᱟᱶᱛᱮ ᱯᱟᱹᱴᱷᱩᱣᱟᱹ ᱜᱟᱶᱛᱟ ᱨᱮᱱ ᱠᱚᱲᱟ ᱠᱚᱦᱚᱸ ᱢᱮᱱᱟᱜ ᱠᱚᱣᱟ᱾ ᱛᱷᱩᱛᱤ ᱵᱟᱲᱟ, ᱛᱷᱩᱛᱤ ᱵᱟᱲᱟ, ᱮᱭᱟ ᱱᱚᱛᱮ ᱫᱚᱢᱮ ᱵᱟᱹᱲᱛᱤ ᱠᱮᱫ ᱫᱚ, ᱪᱮᱫ ᱪᱤᱠᱟᱹ ᱦᱩᱭᱩᱜᱼᱟ, ᱱᱚᱣᱟ ᱜᱮ ᱛᱷᱩᱛᱤ ᱪᱟᱞᱟᱜ ᱠᱟᱱᱟ᱾ ᱯᱟᱹᱴᱷᱩᱣᱟᱹ ᱜᱟᱶᱛᱟ ᱨᱮᱱ ᱠᱚᱲᱟ ᱫᱚ ᱫᱟᱹᱲ ᱵᱮᱨᱮᱫ ᱠᱟᱛᱮ ᱦᱚᱴᱟᱛ ᱜᱮ ᱩᱱᱠᱩ ᱫᱚ ᱚᱰᱟᱨ ᱱᱟᱹᱭ ᱯᱷᱚᱰᱟᱨ ᱱᱟᱹᱭ, ᱞᱟᱹᱭ ᱫᱟᱢ ᱡᱚᱠᱷᱚᱱ ᱫᱚᱢ ᱛᱷᱩᱛᱤ ᱠᱟᱱᱟ, ᱩᱛᱟᱹᱲ ᱤᱫᱤ ᱠᱮᱫᱟ ᱠᱚ᱾ ᱚᱠᱚᱭ ᱠᱚ ᱩᱛᱟᱹᱲ ᱞᱮᱫᱟ? ᱱᱩᱜᱼᱩ ᱱᱩᱠᱩ ᱦᱩᱭᱩᱜ ᱠᱟᱱᱟ ᱠᱚ ᱯᱟᱹᱴᱷᱩᱣᱟᱹ ᱡᱩᱣᱟᱹᱱ ᱠᱚᱲᱟ ᱠᱚᱫᱚ᱾ ᱮ, ᱪᱟᱵᱟᱭᱮᱱ ᱫᱚᱭᱟ, ᱪᱟᱵᱟᱭᱮᱱ᱾ ᱟᱨᱮ ᱪᱟᱵᱟᱭᱮᱱᱟ ᱥᱮ ᱪᱤᱠᱟᱹᱭᱮᱱᱟ, ᱵᱟᱫ ᱠᱟᱜ ᱢᱮᱥᱮ᱾ ᱟᱢ ᱫᱚ ᱥᱟᱛ ᱯᱟᱸᱪᱮᱢ ᱩᱭᱦᱟᱹᱨᱟ᱾ ᱩᱭᱦᱟᱹᱨ ᱨᱮᱱᱟᱜ ᱦᱚᱸ ᱫᱚᱨᱠᱟᱨ ᱢᱮᱱᱟᱜᱼᱟ, ᱩᱭᱦᱟᱹᱨ ᱨᱮᱱᱟᱜ ᱫᱚᱨᱠᱟᱨ ᱯᱟᱪᱮᱫ ᱚᱱᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱱᱮᱡᱽᱡᱚ ᱠᱟᱛᱷᱟ ᱨᱮ ᱫᱟᱯᱚᱴ ᱥᱟᱞᱟᱜ ᱠᱟᱹᱢᱤ ᱠᱟᱛᱮ ᱢᱟᱲᱟᱝ ᱪᱟᱞᱟᱜ ᱫᱚ ᱯᱟᱹᱴᱷᱩᱣᱟᱹ ᱟᱨ ᱡᱩᱣᱟᱹᱱ ᱠᱚ ᱫᱟᱨᱟᱭ ᱛᱮᱜᱮ ᱥᱚᱢᱵᱷᱚᱵ᱾ ᱚᱱᱟ ᱫᱚ ᱥᱚᱢᱟᱡᱽ ᱠᱟᱹᱢᱤ ᱨᱮ ᱦᱩᱭ ᱫᱟᱲᱮᱭᱟᱜᱼᱟ, ᱨᱟᱡᱽᱟᱹᱨᱤ ᱟᱠᱷᱲᱟ ᱨᱮ ᱦᱩᱭ ᱫᱟᱲᱮᱭᱟᱜᱼᱟ, ᱟᱨ ᱫᱤᱥᱚᱢ ᱟᱹᱨᱩ ᱯᱷᱮᱨᱟᱣ, ᱥᱟᱶᱛᱟ ᱟᱹᱨᱩ ᱯᱷᱮᱨᱟᱣ, ᱥᱟᱪᱟᱨᱦᱮᱫ ᱵᱟᱧᱪᱟᱣ, ᱱᱚᱝᱠᱟᱱ ᱠᱟᱹᱢᱤ ᱨᱮ ᱦᱩᱭ ᱫᱟᱲᱮᱭᱟᱜᱼᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱟᱵᱚ ᱵᱷᱟᱨᱚᱛ ᱫᱤᱥᱚᱢ ᱨᱮᱱᱟᱜ ᱥᱟᱱᱛᱟᱲ ᱡᱟᱹᱛᱟᱜ ᱞᱟᱹᱲᱦᱟᱹᱭ ᱱᱟᱜᱟᱢ ᱨᱮᱫᱚ ᱵᱟᱨ ᱵᱟᱨ ᱱᱩᱠᱩ ᱯᱟᱹᱴᱷᱩᱣᱟᱹ ᱡᱩᱣᱟᱹᱱ ᱠᱚᱠᱚ ᱰᱷᱟᱠᱞᱟᱣ ᱥᱟᱦᱟ ᱟᱠᱟᱫ ᱠᱚᱣᱟ ᱟᱵᱚᱨᱮᱱ ᱟᱹᱭᱩᱨᱤᱭᱟᱹ ᱠᱚ᱾ ᱥᱟᱨᱟᱫᱤᱱ ᱜᱮ ᱩᱱᱠᱩ ᱫᱚ ᱵᱷᱤᱛᱤᱨ ᱵᱷᱤᱛᱤᱨ ᱛᱮᱠᱚ ᱩᱭᱦᱟᱹᱨ ᱟᱠᱟᱫᱟ, ᱤᱧᱟᱹᱜ ᱫᱟᱢ ᱠᱚᱢ ᱜᱚᱫᱚᱜᱼᱟ᱾ ᱱᱚᱰᱮ ᱞᱟᱹᱭ ᱛᱤᱧ ᱵᱟᱫᱽᱫᱷᱚᱜ ᱠᱟᱱᱟ ᱱᱚᱣᱟ, ᱤᱧ ᱛᱤᱧ ᱧᱮᱞ ᱟᱠᱟᱫᱟ ᱥᱮ ᱠᱷᱳᱫ ᱤᱧᱤᱧ ᱵᱟᱰᱟᱭᱟ ᱱᱚᱣᱟ᱾ ᱟᱨ ᱱᱚᱣᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱜᱮ ᱮᱠᱢᱟᱛᱨᱚ ᱢᱤᱫᱴᱟᱝ ᱯᱟᱹᱴᱷᱩᱣᱟᱹ ᱜᱟᱶᱛᱟ ᱠᱟᱱᱟ ᱡᱮ 2097 ᱥᱟᱞ ᱠᱷᱚᱱ ᱱᱤᱛ ᱫᱷᱟᱹᱨᱤᱡ ᱛᱮᱦᱚᱸᱭ ᱠᱟᱢᱥᱟᱣ ᱟᱠᱟ ᱢᱮᱱᱟᱭ ᱜᱮᱭᱟ, ᱠᱟᱹᱢᱤ ᱠᱟᱱ ᱜᱮᱭᱟᱭ, ᱢᱤᱫ ᱞᱮᱛᱟᱲᱮ ᱠᱟᱹᱢᱤ ᱠᱟᱱ ᱜᱮᱭᱟ᱾ ᱱᱚᱣᱟ ᱫᱚ ᱥᱟᱶᱛᱟ ᱨᱮᱱᱟᱜ ᱜᱚᱨᱚᱵᱽ ᱠᱟᱱᱟ᱾ ᱯᱟᱹᱴᱷᱩᱣᱟᱹ ᱜᱟᱶᱛᱟ ᱠᱚᱨᱟᱣ ᱫᱚ ᱥᱮ ᱱᱩᱱᱟᱹᱜ ᱥᱚᱡᱷᱮ ᱠᱟᱹᱢᱤ ᱫᱚ ᱵᱟᱝ ᱠᱟᱱᱟ᱾ ᱟᱨ ᱚᱨᱟᱡᱽᱱᱳᱭᱛᱤᱠ ᱯᱟᱹᱴᱷᱩᱣᱟᱹ ᱜᱟᱶᱛᱟ ᱱᱩᱱᱟᱹᱜ ᱠᱮᱴᱮᱡᱼᱟ, ᱡᱟᱹᱱᱤᱡ ᱵᱷᱟᱨᱚᱛ ᱫᱤᱥᱚᱢ ᱨᱮᱫᱚ ᱮᱠᱢᱟᱛᱨᱚ ᱱᱚᱣᱟ ᱥᱚᱝᱜᱚᱴᱷᱚᱱ ᱜᱮ ᱢᱮᱱᱟᱜᱼᱟ᱾ ᱱᱚᱣᱟ ᱵᱩᱡᱽ ᱫᱚᱨᱠᱟᱨ᱾ ᱡᱟᱦᱟᱸᱭ ᱱᱚᱣᱟ ᱵᱟᱭ ᱵᱩᱡᱷᱟᱹᱣ ᱫᱟᱲᱮᱭᱟᱜᱼᱟ, ᱤᱧ ᱫᱩᱧ ᱢᱚᱱᱮᱭᱟ ᱩᱱᱤᱭᱟᱜ ᱦᱟᱛᱟᱝ ᱫᱚ ᱥᱮ ᱵᱟᱞᱮ ᱠᱷᱚᱱ ᱟᱨᱦᱚᱸ ᱵᱟᱞᱮᱭᱟ᱾ ᱥᱚᱝᱜᱚᱴᱷᱚᱱ ᱠᱚ ᱤᱫᱤ ᱠᱟᱛᱮ ᱫᱚ ᱩᱱᱤᱭᱟᱜ ᱠᱳᱱᱳ ᱛᱚᱡᱽᱵᱤᱡᱽ ᱵᱟᱹᱪᱩᱜ ᱛᱟᱭᱟ, ᱛᱩᱱᱠᱷᱤ ᱛᱚᱞᱟᱥ ᱵᱟᱹᱪᱩᱜ ᱛᱟᱭᱟ, ᱩᱭᱦᱟᱹᱨ ᱵᱟᱹᱪᱩᱜ ᱛᱟᱭᱟ, ᱟᱨ ᱠᱟᱹᱢᱤ ᱠᱚ ᱥᱟᱞᱟᱜ ᱦᱚᱸ ᱫᱚᱢᱮ ᱡᱚᱲᱟᱣᱟᱭ ᱢᱮᱱᱛᱮ ᱫᱚ ᱵᱟᱹᱧ ᱢᱚᱱᱮᱭᱟ᱾ ᱵᱟᱝᱠᱷᱟᱱ ᱱᱚᱜᱼᱚ ᱱᱚᱝᱠᱟᱱ ᱡᱟᱦᱟᱸᱭ ᱠᱚᱢᱮᱱᱴ ᱠᱚᱯᱮ ᱠᱚᱢᱮᱱᱴᱮᱫ ᱛᱟᱵᱚᱱᱟ, ᱡᱟᱦᱟᱸᱭᱟᱜ ᱢᱚᱱᱮᱨᱮ ᱱᱚᱣᱟ ᱩᱭᱦᱟᱹᱨ ᱢᱮᱱᱟᱜ ᱛᱟᱯᱮᱭᱟ, ᱱᱤᱛ ᱦᱚᱸ ᱡᱩᱫᱤ ᱜᱩᱨᱞᱟᱹᱣ ᱟᱹᱪᱩᱨᱚᱜ ᱠᱟᱱ ᱠᱷᱟᱱ, ᱤᱧ ᱫᱩᱧ ᱢᱚᱱᱮᱭᱟ, ᱜᱚᱢᱠᱮ ᱠᱚ, ᱵᱚᱭᱦᱟ ᱠᱚ, ᱚᱱᱟ ᱩᱭᱦᱟᱹᱨ ᱫᱚ ᱦᱟᱛᱟᱝ ᱨᱮ ᱠᱷᱚᱱ ᱜᱚᱦᱚᱲ ᱵᱚᱡ ᱠᱟᱛᱮ ᱚᱱᱟ ᱜᱟᱝ ᱱᱟᱹᱭ ᱨᱮ ᱵᱚᱦᱮᱞ ᱦᱚᱴᱚ ᱠᱟᱜ ᱛᱟᱵᱚᱱ ᱯᱮ᱾ ᱡᱩᱫᱤ ᱵᱟᱯᱮ ᱵᱚᱦᱮᱞ ᱦᱚᱴᱚ ᱠᱟᱜᱼᱟ, ᱛᱟᱦᱞᱮ ᱵᱩᱡᱽ ᱠᱟᱜ ᱯᱮ, ᱞᱟᱹᱲᱦᱟᱹᱭ ᱠᱟᱛᱷᱟ ᱞᱟᱹᱭ ᱫᱚ ᱟᱯᱮᱭᱟᱜ ᱢᱚᱪᱟ ᱨᱮᱫᱚ ᱵᱟᱝ ᱥᱚᱵᱷᱟᱜᱼᱟ᱾ ᱢᱟ ᱮᱱᱠᱷᱟᱱ ᱥᱟᱶᱨᱮ ᱛᱟᱦᱮᱱ ᱛᱟᱵᱚᱱ ᱯᱮ᱾ ᱛᱮᱦᱮᱧ ᱫᱚ ᱤᱱᱟᱹᱜ ᱜᱤᱧ ᱢᱮᱱ ᱮᱫᱟ᱾ ᱵᱟᱝ ᱢᱩᱪᱟᱹᱫ ᱟᱠᱟᱱᱟ ᱱᱚᱣᱟ ᱠᱟᱛᱷᱟ, ᱟᱨᱦᱚᱸ ᱯᱟᱨᱴ 3 ᱟᱹᱜᱩ ᱠᱟᱛᱮᱧ ᱦᱤᱡᱩᱜ ᱠᱟᱱ ᱛᱟᱵᱚᱱᱟ ᱦᱟᱸᱜ᱾ ᱟᱨᱦᱚᱸ ᱱᱚᱣᱟ ᱨᱮᱱᱟᱜ ᱯᱟᱨᱴ 3ᱧ ᱟᱹᱜᱩᱭᱟ, ᱠᱚᱢᱮᱱᱴ ᱨᱮᱱᱟᱜ ᱛᱮᱞᱟ᱾ ᱢᱟ ᱮᱱᱠᱷᱟᱱ ᱪᱮᱫ ᱞᱮᱠᱟ ᱯᱮ ᱵᱩᱡᱽ ᱠᱮᱫ ᱛᱟᱵᱚᱱᱟ ᱛᱮᱦᱮᱧᱟᱜ ᱱᱚᱣᱟ ᱨᱚᱲ? ᱥᱮᱭᱟᱨ ᱛᱟᱵᱚᱱ ᱯᱮ ᱱᱚᱣᱟ ᱦᱩᱞ ᱥᱟᱸᱫᱮᱥ ᱤᱭᱩᱴᱤᱭᱩᱵᱽ ᱪᱮᱱᱮᱞ᱾ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱠᱚᱢᱮᱱᱴ ᱠᱟᱛᱮ ᱢᱤᱛᱟᱹᱧ ᱛᱟᱵᱚᱱ ᱯᱮ, ᱟᱨ ᱫᱤᱱᱟᱹᱢ ᱫᱤᱱ ᱞᱟᱹᱜᱤᱫ ᱜᱮ ᱥᱟᱶ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱡᱷᱚᱛᱚ ᱠᱚ ᱥᱟᱨᱦᱟᱣ ᱪᱟᱞ ᱠᱟᱛᱮ ᱱᱚᱰᱮ ᱜᱤᱧ ᱢᱩᱪᱟᱹᱫ ᱮᱫᱟ᱾ ᱡᱚᱦᱟᱨ᱾